ᱯᱨᱚᱵᱷᱩ ᱡᱤᱥᱩ ᱱᱟᱥᱤ ᱫᱚ ᱭᱮᱨᱤᱦᱳ ᱱᱟᱜᱟᱨ ᱛᱮ ᱵᱚᱞᱚᱜ ᱠᱟᱛᱮ ᱚᱱᱟ ᱛᱟᱞᱟᱛᱮᱭ ᱪᱟᱞᱟᱜ ᱠᱟᱱ ᱛᱟᱦᱮᱸ ᱠᱟᱱᱟ᱾ ᱚᱸᱰᱮ ᱡᱟᱠᱠᱮᱣᱩᱥ ᱧᱩᱛᱩᱢᱟᱱ ᱢᱤᱫᱴᱟᱝ ᱦᱚᱲᱮ ᱛᱟᱦᱮᱸ ᱠᱟᱱᱟ᱾ ᱩᱱᱤ ᱫᱚ ᱢᱟᱨᱟᱝ ᱠᱟᱨ ᱟᱫᱟᱭ ᱦᱚᱲ᱾ ᱩᱱᱤ ᱫᱚ ᱡᱤᱥᱩ ᱧᱟᱞᱮ ᱞᱟᱹᱜᱤᱫ ᱮ ᱠᱩᱨᱩᱢᱩᱴᱩ ᱮᱫᱟ ᱛᱟᱦᱮᱸ ᱠᱟᱱᱟ, ᱢᱮᱱᱠᱷᱟᱱ ᱦᱚᱲ ᱠᱚᱣᱟᱜ ᱵᱷᱤᱲ ᱠᱷᱟᱹᱛᱤᱨ ᱵᱟᱭ ᱧᱟᱞ ᱫᱟᱲᱮᱭᱟᱭ ᱠᱟᱱ ᱛᱟᱦᱮᱸ ᱠᱟᱱᱟ᱾ ᱮᱱᱛᱮ ᱩᱱᱤ ᱫᱚ ᱦᱩᱫᱤᱧ ᱩᱥᱟᱴ ᱦᱚᱲᱮ ᱛᱟᱦᱮᱸ ᱠᱟᱱᱟ᱾ ᱚᱱᱟᱛᱮ ᱩᱱᱤ ᱫᱚ ᱡᱤᱥᱩ ᱧᱟᱞᱮ ᱞᱟᱹᱜᱤᱫ ᱞᱟᱦᱟᱛᱮ ᱫᱟᱹᱲ ᱠᱟᱛᱮ ᱢᱤᱫᱴᱟᱝ ᱫᱩᱢᱵᱩᱲᱤ ᱫᱟᱨᱮ ᱨᱮ, ᱥᱤᱠᱟᱢᱳᱨ ᱴᱨᱤ, ᱫᱮᱡ ᱮᱱᱟ᱾ ᱮᱱᱛᱮ ᱡᱤᱥᱩ ᱫᱚ ᱚᱱᱟ ᱰᱟᱦᱟᱨ ᱛᱮᱜᱮᱭ ᱪᱟᱞᱟᱜ ᱠᱟᱱ ᱛᱟᱦᱮᱸ ᱠᱟᱱᱟ᱾ ᱡᱤᱥᱩ ᱫᱚ ᱚᱱᱟ ᱴᱷᱟᱶ ᱛᱮ ᱥᱮᱴᱮᱨ ᱠᱟᱛᱮ ᱪᱮᱛᱟᱱ ᱥᱮᱱ ᱧᱟᱞ ᱠᱟᱛᱮ ᱮ ᱢᱮᱛᱟᱫᱮᱭᱟ, "ᱡᱟᱠᱠᱮᱣᱩᱥ, ᱩᱥᱟᱹᱨᱟ ᱟᱬᱜᱚᱱ ᱢᱮ, ᱮᱱᱛᱮ ᱛᱮᱦᱮᱧ ᱫᱚ ᱟᱢᱟᱜ ᱚᱲᱟᱜ ᱨᱮᱜᱮ ᱤᱧ ᱫᱚ ᱛᱮᱱᱚᱜ ᱦᱩᱭᱩᱜ ᱛᱤᱧᱟ᱾" ᱩᱱᱨᱮ ᱩᱱᱤ ᱫᱚ ᱩᱥᱟᱹᱨᱟ ᱟᱬᱜᱚᱱ ᱠᱟᱛᱮ ᱟᱹᱰᱤ ᱨᱟᱹᱥᱠᱟᱹ ᱥᱟᱶᱛᱮ ᱡᱤᱥᱩ ᱫᱚ ᱟᱡᱟᱜ ᱚᱲᱟᱜ ᱛᱮᱭ ᱟᱸᱜᱚᱪ ᱠᱮᱫᱮᱭᱟ᱾ ᱚᱱᱟ ᱧᱟᱞ ᱠᱟᱛᱮ ᱥᱟᱱᱟᱢ ᱦᱚᱲ ᱠᱚᱫᱚ ᱨᱚᱲ ᱜᱟᱛᱮ ᱠᱟᱛᱮ ᱠᱚ ᱢᱮᱱ ᱠᱮᱫᱟ, "ᱩᱱᱤ ᱫᱚ ᱢᱤᱫᱴᱟᱝ ᱯᱟᱯᱤᱭᱟᱱ ᱦᱚᱲᱟᱜ ᱚᱲᱟᱜ ᱛᱮ ᱯᱮᱲᱟᱜ ᱠᱚ ᱵᱚᱞᱚᱭᱮᱱᱟ᱾" ᱢᱮᱱᱠᱷᱟᱱ ᱡᱟᱠᱠᱮᱣᱩᱥ ᱫᱚ ᱛᱤᱸᱜᱩ ᱠᱟᱛᱮ ᱯᱨᱚᱵᱷᱩ ᱮ ᱢᱮᱛᱟᱫᱮᱭᱟ, "ᱯᱨᱚᱵᱷᱩ, ᱧᱟᱞ ᱢᱮ, ᱤᱧᱟᱜ ᱟᱡᱟᱫ ᱠᱷᱚᱱ ᱛᱟᱞᱟ ᱦᱟᱹᱴᱤᱧ ᱤᱧ ᱫᱚ ᱨᱮᱸᱜᱮᱡ ᱦᱚᱲ ᱠᱚᱧ ᱮᱢᱟ ᱠᱚ ᱠᱟᱱᱟ, ᱟᱨ ᱡᱟᱦᱟᱸᱭ ᱠᱷᱚᱱ ᱵᱮᱭᱟᱱᱟᱛᱤᱧ ᱨᱤᱡ ᱟᱠᱟᱫ ᱠᱚ ᱠᱷᱟᱱ, ᱩᱱᱤ ᱫᱚ ᱯᱩᱱ ᱫᱷᱟᱣ ᱤᱧ ᱨᱩᱣᱟᱹᱲᱟᱭ ᱠᱟᱱᱟ᱾" ᱡᱤᱥᱩ ᱫᱚ ᱩᱱᱤᱭ ᱢᱮᱛᱟᱫᱮᱭᱟ, "ᱛᱤᱦᱤᱧ ᱱᱚᱣᱟ ᱚᱲᱟᱜ ᱛᱮ ᱵᱟᱧᱪᱟᱣ ᱫᱚ ᱦᱮᱡ ᱮᱱᱟ, ᱮᱱᱛᱮ ᱱᱚᱣᱟᱭ ᱦᱚᱸ ᱟᱵᱨᱟᱦᱟᱢ ᱨᱮᱱ ᱦᱚᱱ ᱠᱟᱱ ᱜᱮᱭᱟ᱾ ᱮᱱᱛᱮ ᱢᱟᱱᱣᱟ ᱨᱮᱱ ᱦᱚᱱ ᱫᱚ ᱟᱫ ᱟᱠᱟᱱ ᱠᱚ ᱯᱟᱸᱡᱟ ᱟᱨ ᱵᱟᱧᱪᱟᱣ ᱠᱚ ᱞᱟᱹᱜᱤᱫ ᱜᱮ ᱦᱮᱡ ᱟᱠᱟᱱᱟ᱾"